ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱞ ᱵᱟᱱᱟ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫᱴᱟᱝ ᱟᱹᱰᱤ ᱢᱟᱨᱟᱝ ᱢᱮᱨᱚᱢ ᱵᱚᱫᱟᱭ ᱛᱟᱦᱮᱸ ᱠᱟᱱᱟ᱾ ᱟᱹᱰᱤ ᱢᱟᱨᱟᱝ ᱢᱟᱨᱟᱝ ᱫᱮᱨᱮᱧ ᱫᱚ ᱠᱷᱩᱵ ᱛᱤᱛᱤ ᱦᱟᱯᱲᱟᱜ ᱦᱟᱯᱲᱟᱜ ᱛᱟᱦᱮᱸ ᱠᱟᱱ ᱛᱟᱭᱟ᱾ ᱠᱷᱟᱱ ᱜᱮ ᱜᱩᱯᱤᱭᱤᱡ ᱫᱚ ᱵᱤᱨ ᱥᱮᱫ ᱮ ᱤᱫᱤ ᱠᱮᱫ ᱠᱚᱣᱟ᱾ ᱟᱹᱰᱤ ᱢᱟᱨᱟᱝ ᱩᱱᱤ ᱵᱤᱨ ᱵᱷᱤᱛᱨᱤ ᱛᱟᱞᱟᱛᱮ ᱤᱫᱤ ᱠᱮᱫ ᱠᱚᱣᱟ᱾ ᱚᱱᱟ ᱵᱤᱨ ᱛᱟᱞᱟᱨᱮ ᱢᱤᱫ ᱜᱚᱴᱮᱡ ᱪᱟᱴᱟᱱᱤ ᱫᱷᱤᱨᱤ ᱢᱮᱱᱟᱜᱼᱟ᱾ ᱚᱱᱟ ᱫᱚ ᱟᱹᱰᱤ ᱩᱥᱩᱞᱟ, 15 ᱢᱚᱠᱟ᱾ ᱚᱱᱟ ᱫᱷᱤᱨᱤ ᱞᱟᱛᱟᱨ ᱨᱮ ᱠᱩᱞ ᱫᱷᱟᱸᱫᱮᱨ ᱢᱮᱱᱟᱜᱼᱟ᱾ ᱚᱱᱟ ᱫᱷᱟᱸᱫᱮᱨ ᱨᱮᱱ ᱠᱩᱞ ᱫᱚ ᱚᱠᱟᱛᱮ ᱪᱚᱝ ᱟᱹᱛᱤᱧ ᱮ ᱫᱩᱠ ᱠᱟᱱᱟ᱾ ᱚᱱᱟ ᱛᱟᱠ ᱨᱮᱜᱮ ᱩᱱᱤ ᱢᱮᱨᱚᱢ ᱫᱚ ᱚᱱᱟ ᱩᱥᱩᱞ ᱫᱷᱤᱨᱤ ᱨᱮ ᱫᱚᱱ ᱮᱱᱮᱡ ᱵᱟᱲᱟᱭ ᱞᱟᱹᱜᱤᱫ ᱮ ᱫᱮᱡ ᱞᱮᱱᱟ᱾ ᱮᱱᱠᱷᱟᱱ ᱵᱟᱭ ᱟᱬᱜᱚ ᱫᱟᱲᱮᱭᱟᱜ ᱠᱟᱱᱟ᱾ ᱜᱩᱯᱤᱭᱤᱡ ᱦᱚᱸ ᱵᱟᱭ ᱫᱤᱥᱟᱹ ᱞᱮᱫᱮᱭᱟ᱾ ᱟᱫᱚ ᱜᱩᱯᱤᱭᱤᱡ ᱟᱹᱭᱩᱵ ᱮᱱ ᱠᱷᱟᱱ ᱜᱟᱹᱭ ᱠᱚ ᱢᱮᱨᱚᱢ ᱠᱚ ᱚᱲᱟᱜ ᱛᱮ ᱟᱹᱜᱩᱭᱮᱫ ᱠᱚᱣᱟ᱾ ᱠᱩᱞᱦᱤ ᱢᱩᱪᱟᱹᱫ ᱨᱮ ᱞᱮᱠᱷᱟᱭᱮᱫ ᱠᱚᱣᱟ᱾ ᱟᱫᱚ ᱢᱟᱨᱟᱝ ᱵᱚᱫᱟ ᱫᱚ ᱚᱠᱟ ᱨᱮᱪᱚᱭ ᱟᱫ ᱠᱮᱫᱮ᱾ ᱠᱷᱟᱱ ᱜᱮ ᱚᱲᱟᱜ ᱛᱮ ᱞᱟᱜᱟ ᱤᱫᱤ ᱦᱚᱫ ᱠᱟᱛᱮ ᱟᱫᱚ ᱚᱲᱟᱜ ᱨᱮᱱ ᱠᱚᱭ ᱞᱟᱹᱭ ᱟᱠᱚ ᱠᱟᱱᱟ, ᱵᱟᱝᱢᱟ ᱢᱟᱨᱟᱝ ᱵᱚᱫᱟ ᱫᱚ ᱚᱠᱟ ᱨᱮᱪᱚᱭ ᱟᱫ ᱠᱮᱫᱮᱭᱟ᱾ ᱟᱯᱟᱛᱮ ᱮ ᱢᱮᱛᱟᱭ ᱠᱟᱱᱟ, ᱚᱠᱟ ᱥᱮᱫ ᱵᱟᱹᱵᱩᱢ ᱤᱫᱤ ᱞᱮᱫ ᱠᱚᱣᱟ? ᱯᱟᱪᱮᱫ ᱛᱟᱹᱨᱩᱵ ᱛᱟᱱᱟᱜ ᱴᱷᱮᱱᱮᱢ ᱡᱚᱢ ᱦᱚᱪᱚ ᱠᱮᱫᱮ? ᱢᱮᱱ ᱨᱩᱣᱟᱹᱲ ᱠᱮᱫᱟᱭ, ᱡᱚᱢ ᱞᱮᱠᱷᱟᱱᱤᱧ ᱫᱤᱥᱟᱹ ᱠᱮᱭᱟ᱾ ᱚᱱᱟ ᱢᱟᱨᱟᱝ ᱩᱱᱤ ᱵᱤᱨ ᱛᱟᱞᱟ ᱛᱮᱜᱮ ᱟᱹᱛᱤᱧ ᱤᱫᱤ ᱞᱮᱫ ᱠᱚᱣᱟ᱾ ᱚᱱᱟ ᱢᱟᱨᱟᱝ ᱫᱷᱤᱨᱤ ᱴᱷᱮᱱ ᱚᱸᱰᱮ ᱢᱟ ᱵᱟᱹᱵᱩ ᱠᱩᱞ ᱪᱚᱭ ᱛᱟᱦᱮᱱ᱾ ᱟᱫᱚᱭ ᱢᱮᱛᱟᱜ ᱠᱚᱣᱟ, ᱚᱠᱟ ᱥᱮᱫ ᱛᱮᱢ ᱤᱫᱤ ᱞᱮᱫ ᱠᱚᱣᱟ? ᱚᱱᱠᱟᱛᱮ ᱯᱟᱸᱡᱟ ᱵᱟᱲᱟᱭᱮ ᱯᱮ᱾ ᱠᱷᱟᱱ ᱜᱮᱠᱚ ᱪᱟᱞᱟᱣ ᱮᱱᱟ᱾ ᱟᱫᱚ ᱧᱩᱛᱮᱱ ᱠᱷᱟᱱ ᱠᱩᱞ ᱫᱚ ᱵᱤᱨ ᱠᱷᱚᱱ ᱫᱷᱟᱸᱫᱮᱨ ᱛᱮ ᱚᱰᱚᱠ ᱦᱮᱡ ᱮᱱᱟ᱾ ᱪᱟᱴᱟᱱᱤ ᱠᱚᱭᱚᱜ ᱠᱮᱫᱟᱭ, ᱟᱭᱳ ᱜᱚ ᱪᱮᱞᱮ ᱠᱟᱱᱟᱭ ᱩᱱ ᱢᱟᱨᱟᱝ ᱫᱚ? ᱢᱮᱨᱚᱢ ᱫᱚ ᱵᱚᱛᱚᱨ ᱛᱮ ᱠᱤᱴ ᱢᱤᱴᱟᱹᱜ ᱠᱟᱱᱟ ᱫᱷᱤᱨᱤ ᱪᱚᱴ ᱨᱮ, ᱟᱨ ᱠᱩᱞ ᱦᱚᱸ ᱵᱚᱛᱚᱨ ᱛᱮ ᱠᱩᱪ ᱠᱩᱪᱟᱹᱣ ᱮᱱᱟ᱾ ᱠᱩᱞᱮ ᱢᱮᱱ ᱠᱮᱫᱟ, ᱦᱮᱸᱫᱟ ᱢᱚᱦᱟᱨᱟᱡᱟ, ᱪᱮᱫ ᱱᱚᱰᱮ ᱫᱚᱢ ᱧᱟᱢ ᱠᱟᱱᱟ? ᱢᱮᱱ, ᱚᱲᱟᱜ ᱟᱲᱟᱜ ᱠᱟᱹᱛᱤᱧ ᱢᱮ᱾ ᱢᱮᱨᱚᱢᱮ ᱢᱮᱱ ᱠᱮᱫᱟ, ᱱᱚᱣᱟ ᱵᱤᱨ ᱨᱮᱱ ᱢᱤᱫ ᱢᱤᱫ ᱛᱮ ᱠᱩᱞ ᱵᱟᱱᱟ ᱵᱟᱹᱧ ᱡᱚᱢ ᱪᱟᱵᱟ ᱞᱮᱠᱚ ᱠᱷᱟᱱ ᱵᱟᱹᱧ ᱵᱟᱹᱜᱤᱱᱟ᱾ ᱚᱱᱠᱟᱭ ᱟᱸᱡᱚᱢ ᱠᱮᱫ ᱠᱷᱟᱱ ᱩᱱᱤ ᱠᱩᱞ ᱫᱚᱭ ᱫᱟᱹᱲ ᱛᱟᱵ ᱠᱮᱫᱟ᱾ ᱫᱟᱹᱲ ᱫᱟᱹᱲ ᱛᱮ ᱥᱮᱸ ᱥᱚᱸᱭ ᱥᱟᱸᱦᱮᱫ ᱠᱮᱫᱟ᱾ ᱠᱷᱟᱱ ᱜᱮ ᱵᱟᱱᱟᱭ ᱢᱮᱛᱟ ᱫᱮᱭᱟ, ᱚᱠᱟᱛᱮ ᱱᱩᱱᱟᱹᱜ ᱟᱸᱴ ᱫᱚ ᱢᱟᱢᱚᱢ ᱫᱟᱹᱲ ᱮᱫᱟ? ᱪᱮᱫ ᱵᱟᱝ ᱵᱟᱹᱵᱩ, ᱤᱧᱟᱹᱜ ᱚᱲᱟᱜ ᱨᱮ ᱪᱤᱞᱤ ᱠᱟᱱ ᱪᱚᱭ ᱡᱷᱟᱹᱞ ᱡᱷᱟᱹᱞ ᱫᱟᱲᱤ ᱢᱮᱱᱟᱜ ᱛᱟᱭᱟ, ᱟᱨᱦᱚᱸ ᱵᱚᱦᱚᱜ ᱨᱮ ᱪᱮᱫ ᱪᱚᱝ ᱢᱮᱱᱟᱜ ᱛᱟᱭᱟ᱾ ᱮᱱᱛᱮ ᱢᱟᱢᱚᱢ ᱪᱤᱠᱟᱹᱭᱮᱭᱟ? ᱛᱟᱦᱮᱸ ᱦᱚᱪᱚᱣᱟᱱ᱾ ᱚᱱᱟ ᱢᱟ ᱵᱟᱹᱵᱩ ᱦᱮᱸ ᱜᱮ, ᱤᱧᱤᱧ ᱢᱮᱛᱟ ᱫᱮᱭᱟ, ᱦᱮᱸᱫᱟ ᱢᱚᱦᱟᱨᱟᱡᱟ, ᱚᱠᱟ ᱠᱷᱚᱱᱮᱢ ᱦᱮᱡ ᱟᱠᱟᱱᱟ ᱱᱚᱰᱮ ᱫᱚ? ᱪᱮᱫ ᱮᱢ ᱧᱟᱢ ᱠᱟᱱᱟ? ᱟᱹᱭᱩᱵ ᱮᱱᱠᱷᱟᱱ ᱵᱟᱢ ᱮᱥᱠᱟᱨᱚᱜ ᱠᱟᱱᱟ?" ᱩᱱᱨᱮ ᱵᱟᱹᱵᱩ ᱱᱚᱣᱟ ᱠᱟᱛᱷᱟᱧ ᱨᱚᱲ ᱠᱟᱹᱭ ᱞᱟᱜᱼᱟ᱾ ᱟᱫᱚᱭ ᱢᱮᱱ ᱠᱮᱫᱟ, "ᱱᱚᱣᱟ ᱵᱤᱨ ᱨᱮᱱ ᱠᱩᱞ ᱵᱟᱱᱟ ᱢᱤᱫ ᱢᱤᱫ ᱛᱮ ᱵᱟᱹᱧ ᱡᱚᱢ ᱪᱟᱵᱟ ᱞᱮᱠᱚ ᱠᱷᱟᱱ ᱵᱚᱨᱚᱝ ᱩᱯᱟᱹᱥ ᱛᱤᱧ ᱛᱟᱦᱮᱱᱟ, ᱮᱱᱨᱮᱦᱚᱸ ᱪᱟᱵᱟ ᱠᱚᱜᱮᱭᱟᱹᱧ, ᱵᱟᱹᱧ ᱵᱟᱹᱜᱤᱱᱟ᱾" ᱠᱷᱟᱱ ᱜᱮ ᱵᱟᱹᱵᱩ ᱠᱤᱴᱢᱤᱴᱟᱹ ᱵᱟᱲᱟᱭ ᱠᱟᱱᱟ, "ᱚᱱᱟ ᱵᱚᱛᱚᱨ ᱛᱤᱧ ᱫᱟᱹᱲ ᱮᱫᱟ, ᱫᱮᱞᱟ ᱟᱢ ᱦᱚᱸᱢ ᱫᱟᱹᱲ ᱠᱷᱟᱱ᱾" ᱠᱷᱟᱱ ᱜᱮ ᱵᱟᱱᱟᱭ ᱢᱮᱱ ᱠᱮᱫᱟ, "ᱫᱮᱞᱟ ᱢᱟᱢᱚ, ᱵᱟᱨ ᱦᱚᱲ ᱟᱞᱟᱝ, ᱵᱟᱝ ᱡᱟᱹᱱᱤ ᱢᱤᱫ ᱫᱷᱟᱣ ᱛᱮᱫᱚ ᱡᱚᱢ ᱞᱟᱝᱟ᱾" ᱟᱫᱚ ᱠᱤᱱ ᱦᱤᱡᱩᱜ ᱠᱟᱱᱟ᱾ ᱦᱚᱨᱮ ᱛᱚᱭ ᱛᱮᱠᱚ ᱠᱚ ᱫᱟᱯᱟᱨᱟᱢ ᱱᱟ᱾ "ᱦᱮᱸᱫᱟ ᱢᱟᱢᱚ, ᱛᱮᱦᱮᱧ ᱫᱚ ᱵᱟᱨ ᱦᱚᱲ ᱪᱤᱠᱟᱹ ᱛᱮᱵᱮᱱ ᱜᱟᱛᱮᱭᱮᱱᱟ? ᱚᱱᱟ ᱠᱟᱛᱷᱟ ᱞᱟᱹᱭᱟᱹᱧ ᱵᱤᱱ᱾" ᱟᱫᱚ ᱠᱤᱱ ᱞᱟᱹᱭᱟᱭ ᱠᱟᱱᱟ, "ᱪᱮᱫ ᱵᱟᱝ ᱥᱮ ᱵᱟᱹᱵᱩ, ᱤᱧᱟᱹᱜ ᱚᱲᱟᱜ ᱨᱮ ᱢᱤᱫ ᱠᱚᱴᱮᱝ ᱨᱟᱠᱠᱷᱚᱥᱮ ᱦᱮᱡ ᱟᱠᱟᱱᱟ᱾ ᱪᱮᱫ ᱞᱮᱠᱟᱱᱟᱭ?" ᱛᱳᱭᱳᱭ ᱢᱮᱱ ᱠᱮᱫᱟ, "ᱟᱹᱰᱤ ᱢᱟᱨᱟᱝ ᱟᱭ ᱵᱟᱹᱵᱩ᱾" ᱠᱩᱞᱮ ᱢᱮᱱ ᱠᱮᱫᱟ, "ᱛᱚᱵᱮ ᱠᱷᱟᱱ ᱢᱟᱢᱚ, ᱤᱧ ᱦᱚᱧ ᱪᱟᱞᱟᱜᱼᱟ, ᱡᱷᱚᱛᱮ ᱠᱚᱛᱮ ᱵᱚᱱ ᱞᱟᱜᱟᱭᱮᱭᱟ᱾ ᱠᱷᱟᱱ ᱜᱮ ᱡᱚᱲᱟᱜ ᱟᱵᱚᱱ ᱢᱟᱢᱚ, ᱡᱟᱦᱟᱸᱭ ᱵᱚᱱ ᱞᱟᱸᱜᱟ ᱞᱮᱱᱠᱷᱟᱱ ᱫᱟᱲᱮ ᱦᱚᱲᱮ ᱟᱹᱛᱠᱤᱨ ᱵᱚᱱᱟ᱾ ᱯᱟᱪᱮᱫ ᱤᱧ ᱪᱚᱧ ᱞᱟᱸᱜᱟᱜ, ᱯᱟᱪᱮᱫ ᱟᱢ ᱪᱚᱢ ᱞᱟᱸᱜᱟᱜ᱾ ᱡᱚᱲᱟ ᱢᱤᱫ ᱠᱟᱛᱮ ᱠᱷᱟᱱ ᱡᱷᱚᱛᱚ ᱡᱚᱢ ᱠᱷᱟᱱᱮ ᱡᱚᱢ ᱵᱚᱱᱟ, ᱵᱟᱧᱪᱟᱜ ᱠᱷᱟᱱ ᱡᱷᱚᱛᱚ ᱜᱮᱵᱚᱱ ᱵᱟᱧᱪᱟᱜᱼᱟ᱾ ᱫᱮᱞᱟ ᱵᱚᱱ ᱧᱮᱞᱮᱭᱟ᱾" ᱡᱚᱲᱟ ᱢᱤᱫ ᱮᱱᱟ ᱠᱚ᱾ ᱡᱚᱲᱟ ᱢᱤᱫ ᱠᱟᱛᱮ ᱠᱚ ᱪᱟᱞᱟᱣ ᱮᱱᱟ ᱚᱱᱟ ᱫᱷᱟᱸᱫᱮᱨ ᱴᱷᱮᱱ᱾ ᱱᱩᱭ ᱢᱮᱨᱚᱢ ᱫᱚ ᱩᱱᱠᱩᱭ ᱫᱤᱥᱟᱹ ᱞᱮᱫ ᱠᱚ ᱠᱷᱟᱱ ᱯᱷᱩᱨ ᱠᱟᱛᱮ ᱟᱹᱰᱤ ᱟᱸᱴᱮ ᱫᱚᱱ ᱟᱹᱪᱩᱨ ᱠᱮᱫᱟ᱾ ᱫᱷᱤᱨᱤ ᱪᱚᱴ ᱨᱮ ᱠᱟᱴᱟᱯ ᱠᱟᱴᱟᱯ ᱥᱟᱰᱮᱭᱮᱱᱟ᱾ ᱠᱷᱟᱱ ᱜᱮ ᱩᱱᱠᱩ ᱵᱟᱱᱟ ᱠᱩᱞ ᱛᱳᱭᱳ ᱫᱚ ᱚᱱᱟ ᱟᱸᱡᱚᱢ ᱛᱮ ᱨᱤᱴᱟᱹᱢ ᱯᱟᱴ ᱠᱚ ᱫᱟᱹᱲ ᱮᱫᱟ᱾ ᱠᱷᱟᱱ ᱜᱮ ᱵᱟᱱᱟ ᱫᱚᱭ ᱵᱷᱤᱸᱫᱟᱹᱲ ᱮᱱᱟ᱾ ᱵᱷᱤᱸᱫᱟᱹᱲ ᱮᱱ ᱠᱷᱟᱱ ᱚᱨ ᱨᱟᱫ ᱵᱟᱫᱟᱣ ᱤᱫᱤᱭᱮ ᱠᱟᱱᱟ ᱠᱤᱱ᱾ ᱟᱫᱚᱭ ᱢᱮᱱ ᱮᱫᱟ, "ᱟᱞᱚ ᱢᱟᱢᱚ ᱵᱤᱱ ᱚᱨᱤᱧᱟ, ᱢᱟᱨᱮ ᱢᱟᱨᱮ ᱢᱟᱹᱭᱞᱟᱹ ᱢᱟᱢᱚᱢ ᱪᱷᱟᱰᱟᱣ ᱠᱟᱜ ᱛᱤᱧᱟ᱾" ᱠᱷᱟᱱ ᱜᱮ ᱛᱳᱭᱳ ᱦᱚᱸᱭ ᱜᱩᱨ ᱮᱱᱟ ᱟᱨ ᱚᱱᱠᱟᱭ ᱫᱟᱠᱤᱱ, "ᱟᱞᱚ ᱢᱟᱢᱚ, ᱟᱢ ᱫᱚᱢ ᱢᱟᱨᱟᱝ ᱦᱚᱲ ᱠᱟᱱᱟ, ᱢᱟᱨᱮ ᱢᱟᱨᱮ ᱢᱟᱹᱭᱞᱟᱹ ᱢᱟᱢᱚᱢ ᱪᱷᱟᱰᱟᱣ ᱠᱮᱫ ᱛᱟᱹᱞᱤᱧᱟ᱾" ᱠᱷᱟᱱ ᱜᱮ ᱜᱮᱨ ᱜᱚᱡ ᱠᱮᱫ ᱠᱤᱱᱟᱭ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾